ᱥᱩᱵᱷᱮᱪᱪᱷᱟ ᱟᱵᱚᱨᱮᱱ ᱡᱤᱣᱤ ᱥᱤᱥᱤᱨ ᱡᱤᱣᱤ ᱧᱩᱛᱩᱢ ᱛᱮ, ᱡᱮᱢᱚᱱ ᱱᱚᱣᱟ ᱠᱟᱹᱢᱤ ᱦᱚᱨᱟ ᱵᱷᱟᱜᱮ ᱦᱚᱛᱮ ᱛᱮ ᱯᱩᱨᱟᱹᱜ, ᱚᱱᱟ ᱟᱥ ᱵᱟᱝ ᱫᱚᱦᱚᱭ ᱠᱟᱛᱮ ᱱᱚᱣᱟ ᱛᱮᱦᱮᱧ ᱵᱚᱱ ᱥᱟᱱᱛᱟᱞ ᱠᱚᱣᱟᱜ ᱞᱮᱠ ᱟᱪᱟᱨ ᱟᱹᱨᱤᱪᱟᱹᱞᱤ ᱨᱟᱹᱠᱷᱤ ᱡᱚᱜᱟᱣ ᱟᱨ ᱞᱟᱦᱟᱱᱛᱤ ᱞᱟᱹᱜᱤᱫ ᱥᱟᱱᱛᱟᱞᱤ ᱠᱟᱞᱪᱟᱨᱟᱞ ᱨᱤᱥᱟᱨᱪ ᱥᱮᱱᱴᱟᱨ᱾ ᱜᱚᱸᱥᱟᱭᱜᱟᱸᱣ ᱟᱥᱩ ᱦᱮᱰ ᱚᱯᱷᱤᱥ ᱫᱩᱣᱟᱹᱨᱟ ᱨᱮ ᱥᱟᱱᱛᱟᱞᱤ ᱠᱟᱞᱪᱟᱨᱟᱞ ᱨᱤᱥᱟᱨᱪ ᱥᱮᱱᱴᱟᱨ ᱵᱮᱱᱟᱣ ᱨᱮᱭᱟᱜ ᱠᱷᱟᱢ ᱠᱷᱩᱱᱴᱤ ᱫᱚ ᱵᱤᱴᱤᱟᱨ ᱤᱮᱢ ᱩᱭᱤᱞᱥᱚᱱ ᱦᱟᱸᱥᱫᱟ ᱜᱚᱢᱠᱮ ᱵᱤᱫ ᱥᱟᱹᱜᱩᱱ ᱠᱮᱫᱟ᱾ ᱱᱚᱣᱟ ᱥᱮᱱᱴᱟᱨ ᱨᱮᱫᱚ ᱥᱟᱱᱛᱟᱞ ᱡᱟᱹᱛ ᱨᱮᱭᱟᱜ ᱟᱹᱛ ᱠᱷᱚᱱ ᱦᱮᱡ ᱟᱹᱜᱩ ᱟᱠᱟᱱ ᱞᱮᱠ ᱟᱪᱟᱨ ᱟᱹᱨᱤᱪᱟᱹᱞᱤ ᱠᱚ ᱵᱤᱥᱚᱭ ᱜᱟᱞᱚᱪ ᱦᱩᱭᱩᱜᱼᱟ᱾ ᱱᱚᱣᱟ ᱠᱟᱹᱢᱤ ᱦᱚᱨᱟ ᱧᱮᱞ ᱥᱟᱸᱜᱮ ᱨᱮ ᱨᱟᱡᱽᱥᱮᱠᱷᱚᱨ ᱢᱟᱨᱟᱱᱰᱤ, ᱯᱨᱮᱥᱤᱰᱮᱱᱴ, ᱟᱥᱟᱢ ᱥᱟᱱᱛᱟᱞᱤ ᱥᱟᱦᱤᱛᱭᱚ ᱥᱚᱵᱷᱟ, ᱟᱞᱯᱷᱨᱮᱰ ᱢᱩᱨᱢᱩ, ᱡᱮᱱᱟᱨᱮᱞ ᱥᱮᱠᱨᱮᱴᱟᱨᱤ, ᱟᱥᱟᱢ ᱥᱟᱱᱛᱟᱞᱤ ᱥᱟᱦᱤᱛᱭᱚ ᱥᱚᱵᱷᱟ, ᱠᱷᱨᱤᱥᱴᱚᱢ ᱴᱩᱰᱩ, ᱰᱮᱯᱩᱴᱤ ᱯᱟᱨᱜᱟᱱᱟ, ᱥᱟᱱᱛᱟᱞ ᱠᱚᱞᱚᱱᱤ ᱯᱟᱨᱜᱟᱱᱟ ᱵᱟᱹᱭᱥᱤ, ᱥᱩᱱᱤᱨᱟᱱ ᱦᱮᱢᱵᱨᱚᱢ, ᱡᱮᱱᱟᱨᱮᱞ ᱥᱮᱠᱨᱮᱴᱟᱨᱤ, ᱥᱟᱱᱛᱟᱞ ᱠᱚᱞᱚᱱᱤ ᱞᱮᱱᱰ ᱯᱨᱚᱴᱮᱠᱥᱚᱱ ᱠᱚᱢᱤᱴᱤ, ᱥᱳᱱᱟᱢᱩᱱᱤ ᱢᱩᱨᱢᱩ, ᱮᱰᱵᱷᱟᱭᱡᱚᱨ, ᱟᱥᱣᱟ, ᱩᱛᱯᱚᱞ ᱥᱚᱨᱮᱱ, ᱡᱮᱱᱟᱨᱮᱞ ᱥᱮᱠᱨᱮᱴᱟᱨᱤ, ᱭᱩᱯᱤᱯᱤᱮᱞ ᱡᱤᱰᱤᱥᱤ, ᱨᱚᱢᱮᱥ ᱢᱩᱨᱢᱩ, ᱯᱨᱮᱥᱤᱰᱮᱱᱴ, ᱟᱥᱩ ᱡᱤᱰᱤᱥᱤ, ᱦᱚᱯᱱᱟ ᱦᱟᱸᱥᱫᱟ, ᱡᱤᱮᱥ, ᱟᱥᱩ ᱡᱤᱰᱤᱥᱤ, ᱚᱞᱥᱮᱱ ᱠᱤᱥᱠᱩ, ᱥᱤᱮᱱᱥᱤ ᱮᱥᱴᱤᱮᱯᱷ ᱮᱢᱟᱱ ᱟᱭᱢᱟ ᱢᱟᱱᱚᱛ ᱯᱮᱲᱟ ᱠᱚ ᱥᱮᱴᱮᱨ ᱠᱚ ᱛᱟᱦᱮᱸ ᱠᱟᱱᱟ᱾ ᱡᱮ ᱥᱟᱱᱛᱟᱞᱤ ᱠᱟᱞᱪᱟᱨᱟᱞ ᱨᱤᱥᱟᱨᱪ ᱥᱮᱱᱴᱟᱨ ᱨᱮᱭᱟᱜ ᱢᱤᱫᱴᱮᱱ ᱥᱟᱹᱜᱩᱱ ᱠᱷᱩᱱᱴᱤ ᱛᱮᱦᱮᱧ ᱱᱚᱰᱮ ᱵᱤᱫ ᱮᱱᱟ᱾ ᱟᱨ ᱱᱚᱣᱟ ᱥᱮᱫ ᱞᱮᱠᱟᱛᱮ ᱢᱤᱫᱴᱮᱱ ᱥᱟᱱᱛᱟᱞᱤ ᱠᱟᱞᱪᱟᱨᱟᱞ ᱨᱤᱥᱟᱨᱪ ᱥᱮᱱᱴᱟᱨ ᱵᱚᱱ ᱧᱟᱢ ᱠᱮᱫᱟ᱾ ᱟᱨ ᱱᱚᱣᱟ ᱞᱟᱹᱜᱤᱫ ᱛᱮ ᱵᱤᱥᱮᱥ ᱠᱟᱭᱛᱮ ᱵᱤᱴᱤᱟᱨ ᱨᱮᱱ ᱪᱤᱯᱷ ᱯᱨᱚᱢᱳᱫ ᱵᱚᱲᱚ ᱢᱚᱦᱟᱥᱚᱭ ᱥᱟᱨᱦᱟᱣ ᱡᱚᱦᱟᱨ ᱮᱢᱟᱭ ᱡᱟᱹᱨᱩᱲᱟ᱾ ᱮᱱᱛᱮᱫ ᱩᱱᱤ ᱚᱠᱟᱴᱟᱜ ᱛᱮᱦᱮᱧ ᱮ ᱜᱚᱲᱚᱭᱮᱱ ᱟᱵᱚ ᱡᱟᱹᱛ ᱞᱟᱹᱜᱤᱫ ᱛᱮ, ᱥᱚᱢᱟᱡᱽ ᱞᱟᱹᱜᱤᱫ ᱛᱮ ᱟᱹᱰᱤ ᱢᱟᱨᱟᱝ ᱮ ᱜᱚᱲᱚᱭᱮᱱᱟ᱾ ᱵᱤᱥᱮᱥ ᱠᱟᱭᱛᱮ ᱱᱚᱣᱟ ᱨᱮ ᱯᱟᱹᱦᱤᱞ ᱫᱤᱱ ᱨᱮ ᱯᱨᱚᱢᱳᱫ ᱵᱚᱲᱚ ᱢᱚᱦᱟᱥᱚᱭ ᱞᱮ ᱧᱟᱯᱟᱢ ᱞᱮᱫᱮᱭᱟ᱾ ᱟᱨ ᱱᱚᱣᱟ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱢᱤᱫ ᱵᱟᱨ ᱟᱹᱭᱩᱨ ᱠᱚ, ᱨᱤᱢᱟᱱ ᱥᱚᱨᱮᱱ ᱢᱚᱦᱟᱥᱚᱭ ᱛᱟᱠᱚ ᱡᱚᱛᱚ ᱠᱚ ᱛᱟᱦᱮᱸ ᱠᱟᱱᱟ, ᱟᱞᱮ ᱠᱚ ᱢᱤᱫ ᱛᱮᱞᱮ ᱛᱟᱦᱮᱸ ᱠᱟᱱᱟ᱾ ᱟᱨ ᱤᱱᱟᱹ ᱜᱟᱞᱢᱟᱨᱟᱣ ᱛᱟᱭᱱᱚᱢ ᱢᱤᱫᱴᱮᱱ ᱢᱚᱡᱽ ᱵᱩᱡᱷᱟᱹᱣ ᱞᱮᱱᱟ ᱡᱮ ᱱᱩᱭ ᱢᱤᱫᱴᱮᱱ ᱥᱟᱹᱨᱤᱜᱮ ᱡᱚᱛᱚ ᱡᱟᱹᱛ ᱱᱤᱭᱮᱛᱮ ᱞᱟᱦᱟᱜ ᱮ ᱢᱮᱱᱫᱟ, ᱡᱚᱛᱚ ᱡᱟᱹᱛ ᱞᱟᱹᱜᱤᱫ ᱠᱟᱹᱢᱤᱭᱮ ᱢᱮᱱᱮᱫ ᱠᱟᱱᱟ᱾ ᱟᱨ ᱱᱩᱭᱟᱜ ᱠᱟᱛᱷᱟ ᱫᱚ ᱛᱟᱦᱮᱸ ᱠᱟᱱ ᱛᱟᱭᱟ ᱡᱮ ᱚᱠᱟ ᱥᱮᱫ ᱞᱮᱠᱟᱛᱮ ᱡᱟᱹᱛ ᱥᱚᱢᱟᱡᱽ ᱞᱟᱦᱟᱜᱼᱟ, ᱚᱱᱠᱟᱱᱟᱜ ᱠᱟᱹᱢᱤ ᱡᱟᱹᱨᱩᱲ ᱛᱟᱵᱚᱱᱟ, ᱚᱠᱟ ᱞᱮᱠᱟᱛᱮ ᱢᱤᱫᱴᱮᱱ ᱢᱚᱡᱽ ᱧᱩᱛᱩᱢ ᱦᱩᱭᱩᱜᱼᱟ ᱟᱨ ᱢᱤᱫᱴᱮᱱ ᱥᱚᱢᱯᱚᱛᱛᱤ ᱥᱮ ᱢᱤᱫᱴᱮᱱ ᱮᱥᱮᱴ ᱦᱩᱭᱩᱜᱼᱟ ᱡᱟᱹᱛ ᱞᱟᱹᱜᱤᱫ, ᱚᱱᱠᱟᱱᱟᱜ ᱠᱟᱹᱢᱤ ᱦᱩᱭᱩᱜ ᱛᱟᱵᱚᱱᱟ᱾ ᱟᱨ ᱱᱚᱣᱟ ᱨᱮ ᱵᱤᱥᱮᱥ ᱠᱟᱭᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱚᱠᱚᱭ ᱠᱚ ᱜᱚᱲᱚᱭᱮᱱ ᱥᱮᱫ ᱞᱮᱠᱟᱛᱮ ᱥᱚᱨᱠᱟᱨ ᱜᱚᱴᱷᱚᱱ ᱮᱱᱟ ᱟᱨ ᱜᱚᱴᱷᱚᱱᱮᱱ ᱛᱟᱭᱱᱚᱢ ᱥᱟᱹᱨᱤᱜᱮ ᱩᱱᱤ ᱦᱚᱸ ᱟᱭᱟᱜ ᱚᱠᱟᱴᱟᱜ ᱜᱚᱜ ᱠᱟᱛᱷᱟᱭ ᱮᱢ ᱞᱮᱱ, ᱚᱱᱟ ᱠᱚ ᱛᱮᱦᱮᱧ ᱮ ᱯᱩᱨᱟᱹᱣᱮᱫ ᱠᱟᱱᱟ᱾ ᱛᱮᱦᱮᱧ ᱮᱢᱥᱤᱮᱞᱮ ᱥᱮ ᱤᱮᱢ ᱞᱮᱠᱟᱛᱮ ᱤᱧ ᱦᱚᱸ ᱢᱤᱱᱟᱹᱧ ᱛᱟᱵᱚᱱᱟ, ᱚᱱᱟ ᱦᱚᱸᱭ ᱮᱢ ᱮᱱᱟ᱾ ᱛᱮᱦᱮᱧ ᱦᱩᱞ ᱢᱟᱦᱟ, ᱚᱱᱟ ᱨᱮᱭᱟᱜ ᱢᱤᱫᱴᱮᱱ ᱨᱮᱥᱴᱨᱤᱠᱴᱮᱰ ᱦᱚᱞᱤᱰᱮ ᱢᱤᱫᱴᱮᱱ ᱮ ᱮᱢ ᱮᱱᱟ᱾ ᱛᱮᱦᱮᱧ ᱥᱤᱫᱩ ᱠᱟᱹᱱᱦᱩ ᱥᱴᱮᱪᱩ ᱦᱚᱸᱵᱚᱱ ᱧᱟᱢ ᱠᱮᱫᱟ, ᱥᱤᱫᱩ ᱠᱟᱹᱱᱦᱩ ᱢᱩᱨᱛᱤ ᱵᱮᱱᱟᱣ ᱞᱟᱹᱜᱤᱫ ᱦᱚᱸ ᱢᱤᱫᱴᱮᱱ ᱢᱚᱡᱽ ᱚᱱᱩᱫᱟᱱ ᱵᱚᱱ ᱧᱟᱢ ᱠᱮᱫᱟ᱾ ᱟᱨ ᱛᱮᱦᱮᱧ ᱵᱚᱱ ᱧᱮᱞᱮᱫ ᱠᱟᱱᱟ ᱟᱨᱦᱚᱸ ᱥᱟᱱᱛᱟᱞᱤ ᱠᱟᱞᱪᱟᱨᱟᱞ ᱨᱤᱥᱟᱨᱪ ᱥᱮᱱᱴᱟᱨ, ᱱᱚᱣᱟ ᱨᱮᱭᱟᱜ ᱦᱚᱸ ᱢᱤᱫᱴᱮᱱ ᱥᱮᱝᱥᱚᱱ ᱟᱵᱚᱭ ᱮᱢᱟᱫ ᱵᱚᱱᱟ᱾ ᱱᱚᱣᱟ ᱜᱮ ᱯᱨᱚᱢᱟᱱᱮᱫ ᱠᱟᱱᱟ ᱡᱮ ᱥᱟᱹᱨᱤᱜᱮ ᱟᱵᱚ ᱡᱟᱹᱛᱮ ᱫᱩᱞᱟᱹᱲᱮᱫ ᱵᱚᱱ ᱠᱟᱱᱟ ᱟᱨ ᱚᱠᱟᱴᱟᱜ ᱠᱟᱛᱷᱟᱭ ᱨᱚᱲ ᱞᱮᱫ, ᱥᱮ ᱡᱮ ᱡᱚᱛᱚ ᱡᱟᱹᱛ ᱱᱤᱭᱮᱛᱮ ᱞᱟᱦᱟ ᱦᱩᱭᱩᱜ ᱛᱟᱵᱚᱱᱟ ᱟᱨ ᱟᱯᱮ ᱠᱚ ᱞᱟᱹᱜᱤᱫ ᱦᱚᱸ ᱢᱤᱫᱴᱮᱱ ᱢᱚᱡᱽ ᱠᱟᱹᱢᱤ ᱦᱩᱭᱩᱜᱼᱟ᱾ ᱱᱚᱣᱟ ᱫᱚ ᱯᱨᱚᱢᱟᱱ ᱮᱱᱟ ᱡᱮ ᱥᱟᱹᱨᱤᱜᱮ ᱟᱵᱚ ᱱᱩᱭ ᱥᱚᱨᱠᱟᱨ ᱥᱮ ᱱᱩᱭ ᱯᱨᱚᱢᱳᱫ ᱵᱚᱲᱚ ᱢᱚᱦᱟᱥᱚᱭ ᱟᱵᱚ ᱫᱩᱞᱟᱹᱲᱮᱫ ᱵᱚᱱ ᱠᱟᱱᱟ ᱟᱨ ᱢᱤᱫᱴᱮᱱ ᱦᱤᱡᱩᱜ ᱠᱟᱱ ᱫᱤᱱ ᱨᱮ ᱟᱨᱦᱚᱸ ᱢᱚᱡᱽ ᱵᱚᱱ ᱠᱟᱹᱢᱤ ᱞᱟᱦᱟ ᱫᱟᱲᱮᱭᱟᱜᱼᱟ, ᱱᱚᱣᱟ ᱟᱥ ᱡᱚᱝ ᱢᱮᱱᱟᱜᱼᱟ᱾ ᱟᱨ ᱱᱚᱣᱟ ᱜᱮ ᱨᱟᱹᱥᱠᱟᱹ ᱵᱩᱡᱷᱟᱹᱜ ᱠᱟᱱᱟ ᱡᱮ ᱱᱚᱣᱟ ᱥᱮᱫ ᱞᱮᱠᱟᱛᱮ ᱛᱮᱦᱮᱧ ᱟᱵᱚᱣᱟᱜ ᱚᱠᱟᱴᱟᱜ ᱫᱚ ᱠᱚᱞᱟ ᱥᱚᱝᱥᱠᱨᱤᱛᱤ ᱢᱮᱱᱟᱜ ᱛᱟᱵᱚᱱ, ᱟᱵᱚᱣᱟᱜ ᱚᱠᱟᱴᱟᱜ ᱞᱮᱠ ᱟᱪᱟᱨ ᱢᱮᱱᱟᱜ ᱛᱟᱵᱚᱱ, ᱟᱵᱚᱣᱟᱜ ᱚᱠᱟᱴᱟᱜ ᱠᱟᱞᱪᱟᱨ ᱢᱮᱱᱟᱜ ᱛᱟᱵᱚᱱ, ᱱᱚᱣᱟ ᱥᱮᱫ ᱞᱮᱠᱟᱛᱮ ᱟᱵᱚ ᱵᱚᱱ ᱢᱟᱱᱮ ᱨᱩᱠᱷᱤᱭᱟᱹ ᱫᱟᱲᱮᱭᱟᱜ ᱠᱟᱱᱟ, ᱡᱚᱜᱟᱣ ᱫᱟᱲᱮᱭᱟᱜ ᱠᱟᱱᱟ᱾ ᱟᱨ ᱱᱚᱣᱟ ᱥᱮᱫ ᱞᱮᱠᱟᱛᱮ ᱵᱤᱥᱮᱥ ᱠᱟᱭᱛᱮ ᱴᱚᱞᱟ ᱯᱟᱲᱟ ᱨᱮᱱ ᱚᱠᱚᱭ ᱠᱚ ᱟᱵᱚᱨᱮᱱ ᱠᱚᱲᱟ ᱠᱩᱲᱤ ᱠᱚ ᱢᱮᱱᱟᱜ ᱠᱚ, ᱠᱟᱞᱪᱟᱨ ᱥᱮᱞᱮᱫ ᱛᱷᱚᱲᱟ ᱜᱟᱱ ᱠᱚ ᱡᱚᱲᱤᱛᱚ ᱠᱚ ᱛᱟᱦᱮᱱ ᱠᱟᱱᱟ, ᱢᱮᱱᱠᱷᱟᱱ ᱚᱞᱚᱜ ᱯᱟᱲᱦᱟᱜ ᱯᱟᱹᱴᱷᱩᱣᱟᱹ ᱥᱮᱱᱴᱟᱨ ᱥᱮᱫ ᱞᱮᱠᱟᱛᱮ ᱩᱱᱠᱩ ᱜᱮ ᱨᱤᱥᱟᱨᱪ ᱦᱚᱪᱚ ᱠᱚᱣᱟ ᱟᱵᱚᱣᱟᱜ ᱠᱟᱞᱪᱟᱨ ᱵᱤᱥᱚᱭ ᱛᱮ, ᱡᱮᱢᱚᱱ ᱩᱱᱠᱩ ᱦᱚᱸ ᱢᱤᱫᱴᱮᱱ ᱱᱚᱞᱮᱡᱽ ᱦᱮᱡ ᱠᱚ, ᱵᱟᱰᱟᱭ ᱡᱚᱝ ᱵᱟᱯᱟᱲᱟᱭ ᱡᱚᱝ ᱛᱟᱦᱮᱱ ᱛᱟᱠᱚ᱾ ᱟᱨ ᱩᱱᱠᱩ ᱥᱮᱫ ᱞᱮᱠᱟ ᱛᱮᱜᱮ ᱛᱮᱦᱮᱧ ᱦᱩᱫᱤᱥ ᱟᱠᱟᱱᱟ ᱡᱮ ᱠᱚᱞᱮᱡᱽ ᱨᱮᱱ ᱥᱮ ᱚᱞᱚᱜ ᱯᱟᱲᱦᱟᱜ ᱠᱟᱱ ᱠᱚᱲᱟ ᱠᱩᱲᱤ ᱠᱚ ᱱᱤᱭᱮᱛᱮ ᱡᱮᱢᱚᱱ ᱢᱤᱫ ᱵᱟᱨ ᱥᱮᱢᱤᱱᱟᱨ, ᱢᱤᱫ ᱵᱟᱨ ᱴᱨᱮᱱᱤᱝ ᱥᱮ ᱣᱟᱨᱠᱥᱚᱯ ᱵᱚᱱ ᱦᱩᱭ ᱦᱚᱪᱚᱭ᱾ ᱚᱱᱟ ᱥᱮᱫ ᱞᱮᱠᱟᱛᱮ ᱡᱮᱢᱚᱱ ᱟᱵᱚᱣᱟᱜ ᱚᱠᱟᱴᱟᱜ ᱠᱟᱞᱪᱟᱨ ᱠᱟᱱ, ᱚᱱᱟ ᱫᱚ ᱡᱮᱢᱚᱱ ᱢᱤᱫᱴᱮᱱ ᱵᱚᱱ ᱥᱟᱵ ᱫᱚᱦᱚ ᱫᱟᱲᱮᱭᱟᱜ, ᱨᱟᱹᱠᱷᱤ ᱡᱚᱜᱟᱣ ᱫᱚᱦᱚ ᱫᱟᱲᱮᱭᱟᱜ, ᱟᱨ ᱢᱤᱫᱴᱮᱱ ᱫᱚ ᱡᱮᱢᱚᱱ ᱵᱚᱱ ᱯᱨᱚᱢᱳᱴ ᱫᱟᱲᱮᱭᱟᱜ ᱡᱮ ᱮᱴᱟᱜ ᱮᱴᱟᱜ ᱡᱟᱹᱛ ᱨᱮᱱ ᱠᱚᱦᱚᱸ ᱜᱚᱴᱟ ᱡᱮᱢᱚᱱ ᱠᱚ ᱵᱟᱲᱟᱭ ᱫᱟᱲᱮᱭᱟᱜ ᱡᱮ ᱥᱟᱱᱛᱟᱞ ᱚᱠᱟᱴᱟᱜ ᱠᱟᱞᱪᱟᱨ ᱠᱟᱱ ᱫᱚ ᱛᱤᱱᱟᱹᱜ ᱠᱤᱥᱟᱹᱬ ᱜᱮᱭᱟ ᱢᱮᱱᱛᱮ᱾ ᱛᱚ ᱱᱚᱣᱟ ᱠᱚ ᱢᱤᱫᱴᱮᱱ ᱩᱫᱽᱫᱮᱥᱥᱚ ᱟᱨ ᱞᱚᱠᱠᱷᱚ ᱱᱤᱭᱮᱛᱮ ᱛᱮᱦᱮᱧ ᱱᱚᱣᱟ ᱛᱮᱦᱮᱧᱟᱜ ᱯᱨᱳᱜᱨᱟᱢ ᱛᱮᱦᱮᱧ ᱦᱟᱛᱟᱣ ᱞᱮᱱᱟ᱾